ᱡᱚᱦᱟᱨ ᱜᱮ ᱥᱟᱱᱟᱢ ᱠᱚ, ᱥᱟᱱᱛᱷᱟᱞᱤ ᱠᱞᱟᱥᱮᱥ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱫᱚ ᱟᱵᱚ ᱥᱟᱱᱛᱷᱟᱞᱤ ᱢᱚᱰᱮᱞ ᱯᱨᱮᱠᱴᱤᱥ ᱥᱮᱴ 1 ᱵᱚᱱ ᱧᱮᱞᱮᱫ ᱠᱟᱱᱟ᱾ ᱟᱨ ᱱᱚᱣᱟ ᱢᱚᱰᱮᱞ ᱯᱨᱮᱠᱴᱤᱥ ᱥᱮᱴ 1 ᱨᱮ ᱟᱹᱰᱤ ᱟᱹᱰᱤ ᱤᱢᱯᱚᱨᱴᱮᱱᱴ ᱠᱚᱦᱪᱮᱱ ᱥᱟᱢᱤᱞ ᱟᱠᱟᱱᱟ, ᱡᱟᱦᱟᱸ ᱫᱚ ᱮᱠᱡᱟᱢ ᱯᱚᱭᱮᱱᱴ ᱵᱷᱤᱭᱩ ᱛᱮ ᱟᱹᱰᱤ ᱜᱮ ᱤᱢᱯᱚᱨᱴᱮᱱᱴ ᱢᱮᱱᱟᱜᱼᱟ᱾ 1 ᱱᱟᱢᱵᱟᱨ ᱨᱮ ᱢᱮᱱᱟᱜ ᱛᱟᱵᱚᱱᱟ, ᱦᱟᱸᱥ ᱦᱟᱸᱥᱤᱞ ᱪᱮᱬᱮ ᱫᱚ ᱚᱠᱟ ᱨᱮᱠᱤᱱ ᱟᱵ ᱢᱟᱲᱟᱝ ᱞᱮᱱᱟ? ᱮ ᱨᱮ ᱢᱮᱱᱟᱜᱼᱟ ᱫᱷᱟᱹᱨᱛᱤᱯᱩᱨᱤ, ᱵᱤ ᱨᱮ ᱥᱮᱨᱢᱟᱯᱩᱨᱤ, ᱥᱤ ᱨᱮ ᱢᱮᱱᱟᱜᱼᱟ ᱥᱟᱨᱡᱚᱢ ᱫᱟᱨᱮ ᱟᱨ ᱰᱤ ᱨᱮ ᱢᱮᱱᱟᱜᱼᱟ ᱥᱤᱧ ᱥᱟᱫᱚᱢᱟᱜ ᱢᱚᱪᱟ ᱯᱷᱚᱛᱚ ᱨᱮ᱾ ᱛᱚ ᱦᱟᱸᱥ ᱦᱟᱸᱥᱤᱞ ᱪᱮᱬᱮ ᱫᱚ ᱚᱠᱟ ᱨᱮᱠᱤᱱ ᱟᱵ ᱢᱟᱲᱟᱝ ᱞᱮᱱᱟ? ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱰᱤ, ᱥᱤᱧ ᱥᱟᱫᱚᱢᱟᱜ ᱢᱚᱪᱟ ᱯᱷᱚᱛᱚ ᱨᱮ᱾ 2 ᱱᱟᱢᱵᱟᱨ ᱨᱮ ᱢᱮᱱᱟᱜᱼᱟ, ᱴᱷᱟᱹᱠᱩᱨ ᱡᱤ ᱫᱚ ᱥᱮᱭᱟᱞᱚᱢ ᱨᱮ ᱪᱮᱫ ᱮ ᱡᱟᱱᱟᱢ ᱦᱚᱪᱚ ᱞᱮᱫᱟ? ᱮ ᱨᱮ ᱢᱟᱫ ᱡᱷᱟᱲ, ᱵᱤ ᱨᱮ ᱜᱷᱟᱥ ᱡᱷᱟᱲ ᱟᱨ ᱥᱤ ᱨᱮ ᱥᱤᱨᱚᱢ ᱫᱟᱹᱱᱫᱤ ᱟᱨ ᱰᱤ ᱨᱮ ᱪᱮᱫ ᱜᱮ ᱵᱟᱝ᱾ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ ᱨᱮᱱᱟᱜ ᱥᱤᱨᱚᱢ ᱫᱟᱹᱱᱫᱤ᱾ 3 ᱱᱟᱢᱵᱟᱨ ᱨᱮᱱᱟᱜ ᱠᱚᱦᱪᱮᱱ ᱵᱚᱱ ᱧᱮᱞᱟ, ᱦᱟᱸᱥ ᱦᱟᱸᱥᱤᱞ ᱪᱮᱬᱮ ᱫᱚ ᱥᱤᱨᱚᱢ ᱫᱟᱹᱱᱫᱤ ᱨᱮ ᱛᱩᱠᱟᱹ ᱠᱟᱛᱮ ᱛᱤᱱᱟᱹᱜ ᱠᱤᱱ ᱵᱤᱞᱤ ᱞᱮᱫᱟ? ᱢᱤᱫ ᱨᱮ ᱢᱮᱱᱟᱜᱼᱟ ᱵᱟᱨ ᱜᱟᱱᱰᱟ, ᱵᱤ ᱨᱮ ᱢᱮᱱᱟᱜᱼᱟ ᱯᱚᱱᱭᱟ, ᱥᱤ ᱨᱮ ᱢᱮᱱᱟᱜᱼᱟ ᱢᱤᱫᱴᱟᱝ, ᱰᱤ ᱨᱮ ᱢᱮᱱᱟᱜᱼᱟ ᱵᱟᱨᱭᱟ᱾ ᱛᱚ ᱦᱟᱸᱥ ᱦᱟᱸᱥᱤᱞ ᱪᱮᱬᱮ ᱫᱚ ᱥᱤᱨᱚᱢ ᱫᱟᱹᱱᱫᱤ ᱨᱮ ᱛᱩᱠᱟᱹ ᱠᱟᱛᱮ ᱛᱤᱱᱟᱹᱜ ᱠᱤᱱ ᱵᱤᱞᱤ ᱞᱮᱫᱟ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱰᱤ ᱱᱟᱢᱵᱟᱨ, ᱰᱤ ᱱᱟᱢᱵᱟᱨ ᱨᱮᱱᱟᱜ ᱵᱟᱨᱭᱟ᱾ 4 ᱱᱟᱢᱵᱟᱨ ᱨᱮ ᱠᱚᱦᱪᱮᱱ ᱵᱚᱱ ᱧᱮᱞᱟ, ᱦᱟᱸᱥ ᱦᱟᱸᱥᱤᱞ ᱪᱮᱬᱮ ᱵᱤᱞᱤ ᱠᱷᱚᱱ ᱪᱤᱞᱤ ᱠᱤᱱ ᱡᱟᱱᱟᱢ ᱞᱮᱱᱟ? ᱮ ᱨᱮ ᱢᱮᱱᱟᱜᱼᱟ ᱪᱮᱬᱮ, ᱵᱤ ᱨᱮ ᱢᱮᱱᱟᱜᱼᱟ ᱢᱟᱱᱣᱟ, ᱥᱤ ᱨᱮ ᱢᱮᱱᱟᱜᱼᱟ ᱥᱟᱫᱚᱢ, ᱰᱤ ᱨᱮ ᱢᱮᱱᱟᱜᱼᱟ ᱪᱤᱞᱤ ᱦᱚᱸ ᱵᱟᱝ᱾ ᱛᱚ ᱱᱚᱣᱟ 4 ᱱᱟᱢᱵᱟᱨ ᱨᱮᱱᱟᱜ ᱥᱟᱹᱦᱤ ᱮᱱᱥᱟᱨ ᱫᱚ ᱵᱤ ᱱᱟᱢᱵᱟᱨ, ᱢᱟᱱᱣᱟ᱾ 5 ᱱᱟᱢᱵᱟᱨ ᱨᱮᱱᱟᱜ ᱠᱚᱦᱪᱮᱱ ᱵᱚᱱ ᱧᱮᱞᱟ, ᱦᱟᱸᱥ ᱦᱟᱸᱥᱤᱞ ᱪᱮᱬᱮ ᱵᱤᱞᱤ ᱠᱷᱚᱱ ᱚᱠᱚᱭ ᱢᱟᱱᱣᱟ ᱠᱤᱱ ᱡᱟᱱᱟᱢ ᱞᱮᱱᱟ? ᱩᱱᱠᱤᱱᱟᱜ ᱧᱩᱛᱩᱢ ᱫᱚ ᱪᱮᱫ ᱛᱟᱦᱮᱸ ᱠᱟᱱᱟ? ᱮ ᱨᱮ ᱢᱮᱱᱟᱜᱼᱟ ᱯᱤᱞᱪᱩ ᱦᱟᱲᱟᱢ ᱵᱩᱲᱦᱤ, ᱵᱤ ᱨᱮ ᱞᱤᱴᱟᱹ ᱜᱚᱸᱥᱟᱭ, ᱥᱤ ᱨᱮ ᱢᱟᱹᱞᱤᱱ ᱵᱩᱲᱦᱤ, ᱰᱤ ᱨᱮ ᱢᱚᱬᱮ ᱠᱚ ᱛᱩᱨᱩᱭ ᱠᱚ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱮ ᱱᱟᱢᱵᱟᱨ ᱨᱮᱱᱟᱜ ᱯᱤᱞᱪᱩ ᱦᱟᱲᱟᱢ ᱯᱤᱞᱪᱩ ᱵᱩᱲᱦᱤ᱾ 6 ᱱᱟᱢᱵᱟᱨ ᱨᱮ ᱠᱚᱦᱪᱮᱱ ᱠᱟᱱ ᱛᱟᱵᱚᱱᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱛᱤᱱᱟᱹᱜ ᱠᱚᱲᱟ ᱟᱨ ᱛᱤᱱᱟᱹᱜ ᱠᱩᱲᱤ ᱠᱚ ᱛᱟᱦᱮᱸ ᱠᱟᱱᱟ? 6 ᱱᱟᱢᱵᱟᱨ ᱨᱮᱱᱟᱜ ᱠᱚᱥᱪᱮᱱ ᱠᱟᱱ ᱛᱟᱵᱚᱱᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱛᱤᱱᱟᱹᱜ ᱠᱚᱲᱟ ᱟᱨ ᱛᱤᱱᱟᱹᱜ ᱠᱩᱲᱤ ᱜᱤᱫᱽᱨᱟᱹ ᱠᱚ ᱛᱟᱦᱮᱸ ᱠᱟᱱᱟ? ᱮ ᱨᱮ ᱢᱮᱱᱟᱜᱼᱟ ᱢᱚᱬᱮ ᱠᱚᱲᱟ ᱟᱨ ᱢᱚᱬᱮ ᱠᱩᱲᱤ, ᱵᱤ ᱨᱮ ᱢᱮᱱᱟᱜᱼᱟ ᱛᱩᱨᱩᱭ ᱠᱚᱲᱟ ᱟᱨ ᱛᱩᱨᱩᱭ ᱠᱩᱲᱤ, ᱥᱤ ᱨᱮ ᱢᱮᱱᱟᱜᱼᱟ ᱮᱭᱟᱭ ᱠᱚᱲᱟ ᱟᱨ ᱮᱭᱟᱭ ᱠᱩᱲᱤ, ᱰᱤ ᱨᱮ ᱢᱮᱱᱟᱜᱼᱟ ᱱᱚᱣᱟ ᱠᱚ ᱢᱩᱫᱽᱨᱮ ᱚᱠᱟ ᱦᱚᱸ ᱵᱟᱝ᱾ ᱛᱚ ᱱᱚᱣᱟ 6 ᱱᱟᱢᱵᱟᱨ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱ ᱛᱟᱵᱚᱱᱟ ᱮᱭᱟᱭ ᱠᱚᱲᱟ ᱟᱨ ᱮᱭᱟᱭ ᱠᱩᱲᱤ᱾ 7 ᱱᱟᱢᱵᱟᱨ ᱨᱮᱱᱟᱜ ᱠᱚᱥᱪᱮᱱ ᱠᱟᱱ ᱛᱟᱵᱚᱱᱟ, ᱯᱤᱞᱪᱩ ᱦᱟᱲᱟᱢ ᱫᱚ ᱚᱠᱟ ᱵᱤᱨ ᱨᱮ ᱟᱡ ᱨᱮᱱ ᱠᱚᱲᱟ ᱥᱮᱸᱫᱽᱨᱟᱭ ᱤᱫᱤ ᱞᱮᱫ ᱠᱚᱣᱟ? ᱮ ᱨᱮ ᱢᱮᱱᱟᱜᱼᱟ ᱢᱟᱱ ᱵᱤᱨ, ᱵᱤ ᱨᱮ ᱢᱮᱱᱟᱜᱼᱟ ᱥᱤᱧ ᱵᱤᱨ, ᱟᱨ ᱥᱤ ᱨᱮ ᱢᱮᱱᱟᱜᱼᱟ ᱠᱷᱟᱸᱰᱨᱟᱭ ᱵᱤᱨ, ᱰᱤ ᱨᱮ ᱢᱮᱱᱟᱜᱼᱟ ᱥᱩᱲᱠᱩᱡ ᱵᱤᱨ᱾ 7 ᱱᱟᱢᱵᱟᱨ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ ᱨᱮᱱᱟᱜ ᱠᱷᱟᱸᱰᱨᱟᱭ ᱵᱤᱨ᱾ 8 ᱱᱟᱢᱵᱟᱨ ᱨᱮᱱᱟᱜ ᱠᱚᱥᱪᱮᱱ ᱠᱟᱱᱟ, ᱯᱤᱞᱪᱩ ᱵᱩᱲᱦᱤ ᱫᱚ ᱠᱩᱲᱤ ᱠᱚ ᱚᱠᱟ ᱵᱤᱨ ᱛᱮ ᱟᱲᱟᱜ ᱥᱤᱫ ᱮ ᱤᱫᱤ ᱞᱮᱫ ᱠᱚᱣᱟ? ᱮ ᱨᱮ ᱢᱟᱱ ᱵᱤᱨ, ᱵᱤ ᱨᱮ ᱥᱤᱧ ᱵᱤᱨ, ᱥᱤ ᱨᱮ ᱠᱷᱟᱸᱰᱨᱟᱭ ᱵᱤᱨ ᱟᱨ ᱰᱤ ᱨᱮ ᱥᱩᱲᱠᱩᱡ ᱵᱤᱨ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱰᱤ, ᱥᱩᱲᱠᱩᱡ ᱵᱤᱨ᱾ 9 ᱱᱟᱢᱵᱟᱨ ᱨᱮᱱᱟᱜ ᱠᱚᱥᱪᱮᱱ ᱵᱚᱱ ᱧᱮᱞᱟ, ᱯᱤᱞᱪᱩ ᱵᱩᱲᱦᱤ ᱨᱤᱱ ᱠᱩᱲᱤ ᱠᱚᱫᱚ ᱪᱮᱫ ᱫᱟᱨᱮ ᱵᱩᱴᱟᱹ ᱨᱮ ᱡᱤᱨᱟᱹᱣ ᱠᱟᱛᱮ ᱠᱚ ᱥᱮᱨᱮᱧᱮᱫ ᱛᱟᱦᱮᱸᱫ? ᱮ ᱨᱮ ᱢᱮᱱᱟᱜᱼᱟ ᱡᱚᱡᱚ ᱫᱟᱨᱮ, ᱵᱤ ᱨᱮ ᱢᱮᱱᱟᱜᱼᱟ ᱩᱞ ᱫᱟᱨᱮ ᱵᱩᱴᱟᱹ, ᱥᱤ ᱨᱮ ᱢᱮᱱᱟᱜᱼᱟ ᱵᱟᱹᱨᱩ ᱫᱟᱨᱮ ᱵᱩᱴᱟᱹ ᱟᱨ ᱰᱤ ᱨᱮ ᱢᱮᱱᱟᱜᱼᱟ ᱪᱟᱯᱟᱠᱤᱭᱟᱹ ᱵᱟᱲᱮ ᱵᱩᱴᱟᱹ᱾ ᱛᱚ ᱱᱚᱣᱟ 9 ᱱᱟᱢᱵᱟᱨ ᱨᱮᱱᱟᱜ ᱥᱟᱹᱦᱤ ᱮᱱᱥᱟᱨ ᱫᱚ ᱰᱤ, ᱪᱟᱯᱟᱠᱤᱭᱟᱹ ᱵᱟᱲᱮ ᱵᱩᱴᱟᱹ ᱨᱮ᱾ 11 ᱱᱟᱢᱵᱟᱨ ᱨᱮᱱᱟᱜ ᱠᱚᱥᱪᱮᱱ ᱵᱚᱱ ᱧᱮᱞᱟ, ᱠᱩᱲᱤ ᱠᱚ ᱟᱠᱚᱣᱟᱜ ᱯᱟᱹᱨᱤᱥ ᱪᱮᱫ ᱠᱚ ᱞᱟᱹᱭ ᱞᱮᱫᱟ? ᱯᱤᱞᱪᱩ ᱦᱟᱲᱟᱢ ᱵᱩᱲᱦᱤ ᱨᱮᱱ ᱠᱩᱲᱤ ᱠᱚ ᱟᱠᱚᱣᱟᱜ ᱯᱟᱹᱨᱤᱥ ᱪᱮᱫ ᱠᱚ ᱞᱟᱹᱭ ᱞᱮᱫᱟ? ᱮ ᱨᱮ ᱢᱮᱱᱟᱜᱼᱟ ᱦᱟᱸᱥᱫᱟ, ᱵᱤ ᱨᱮ ᱢᱮᱱᱟᱜᱼᱟ ᱴᱩᱰᱩ, ᱥᱤ ᱨᱮ ᱢᱮᱱᱟᱜᱼᱟ ᱨᱮᱭᱟᱲ ᱠᱟᱸᱰᱟ ᱠᱤᱛᱟᱹ ᱠᱟᱹᱱᱰᱷᱩᱢ, ᱰᱤ ᱨᱮ ᱢᱮᱱᱟᱜᱼᱟ ᱱᱚᱣᱟ ᱢᱩᱫᱽ ᱨᱮ ᱚᱠᱟ ᱦᱚᱸ ᱵᱟᱝ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ ᱱᱟᱢᱵᱟᱨ, ᱨᱮᱭᱟᱲ ᱠᱟᱸᱰᱟ ᱠᱤᱛᱟᱹ ᱠᱟᱹᱱᱰᱷᱩᱢ᱾ 12 ᱱᱟᱢᱵᱟᱨ ᱨᱮᱱᱟᱜ ᱠᱚᱥᱪᱮᱱ ᱵᱚᱱ ᱧᱮᱞᱟ, ᱯᱤᱞᱪᱩ ᱦᱟᱲᱟᱢ ᱟᱨ ᱯᱤᱞᱪᱩ ᱵᱩᱲᱦᱤ ᱨᱤᱱ ᱠᱩᱲᱤ ᱠᱚᱲᱟ ᱚᱠᱟ ᱨᱮᱠᱚ ᱵᱟᱯᱞᱟ ᱞᱮᱱᱟ? ᱮ ᱨᱮ ᱢᱮᱱᱟᱜᱼᱟ ᱚᱲᱟᱜ ᱨᱮ, ᱵᱤ ᱨᱮ ᱢᱮᱱᱟᱜᱼᱟ ᱪᱟᱯᱟᱠᱤᱭᱟᱹ ᱵᱟᱲᱮ ᱵᱩᱴᱟᱹ ᱨᱮ, ᱥᱤ ᱨᱮ ᱢᱮᱱᱟᱜᱼᱟ ᱥᱩᱲᱠᱩᱡ ᱵᱤᱨ ᱨᱮ, ᱰᱤ ᱨᱮ ᱢᱮᱱᱟᱜᱼᱟ ᱱᱚᱣᱟ ᱢᱩᱫᱽ ᱨᱮ ᱚᱠᱟ ᱦᱚᱸ ᱵᱟᱝ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱩᱲᱠᱩᱡ ᱵᱤᱨ ᱨᱮ᱾ 13 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱪᱟᱭ ᱪᱟᱢᱯᱟ ᱫᱤᱥᱚᱢ ᱨᱮᱫᱚ ᱚᱠᱟ ᱯᱟᱹᱨᱤᱥ ᱨᱮᱱ ᱠᱚ ᱨᱟᱡᱚᱜ ᱠᱟᱱ ᱛᱟᱦᱮᱸ? ᱮ ᱨᱮ ᱢᱮᱱᱟᱜ ᱛᱟᱵᱚᱱᱟ ᱠᱤᱥᱠᱩ, ᱵᱤ ᱨᱮ ᱢᱮᱱᱟᱜᱼᱟ ᱢᱩᱨᱢᱩ, ᱥᱤ ᱨᱮ ᱢᱮᱱᱟᱜᱼᱟ ᱥᱚᱨᱮᱱ, ᱰᱤ ᱨᱮ ᱢᱮᱱᱟᱜᱼᱟ ᱴᱩᱰᱩ᱾ ᱛᱚ ᱱᱚᱣᱟ 13 ᱱᱚᱢᱵᱚᱨ ᱨᱮᱱᱟᱜ ᱥᱟᱹᱦᱤ ᱮᱱᱥᱟᱨ ᱫᱚ ᱠᱟᱱᱟ ᱮ ᱱᱚᱢᱵᱚᱨ, ᱠᱤᱥᱠᱩ᱾ 14 ᱱᱚᱢᱵᱚᱨ ᱨᱮᱱᱟᱜ ᱠᱚᱥᱪᱮᱱ, ᱠᱤᱥᱠᱩ ᱠᱚᱣᱟᱜ ᱫᱚ ᱪᱮᱫ ᱜᱟᱲ ᱛᱟᱦᱮᱸ ᱠᱟᱱ ᱛᱟᱠᱚᱣᱟ? ᱮ ᱨᱮ ᱢᱮᱱᱟᱜᱼᱟ ᱵᱟᱫᱚᱞᱤ ᱜᱟᱲ, ᱵᱤ ᱨᱮ ᱢᱮᱱᱟᱜᱼᱟ ᱪᱟᱢᱯᱟ ᱜᱟᱲ, ᱥᱤ ᱨᱮ ᱢᱮᱱᱟᱜᱼᱟ ᱠᱚᱭᱬᱟ ᱜᱟᱲ, ᱰᱤ ᱨᱮ ᱢᱮᱱᱟᱜᱼᱟ ᱪᱟᱭ ᱜᱟᱲ᱾ ᱛᱚ ᱱᱚᱣᱟ 14 ᱱᱚᱢᱵᱚᱨ ᱨᱮᱱᱟᱜ ᱥᱟᱹᱦᱤ ᱮᱱᱥᱟᱨ ᱫᱚ ᱥᱤ ᱱᱚᱢᱵᱚᱨ, ᱠᱚᱭᱬᱟ ᱜᱟᱲ᱾ 15 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱥᱤᱨ ᱫᱤᱥᱚᱢ, ᱥᱤᱠᱟᱹᱨ ᱫᱤᱥᱚᱢ ᱱᱤᱛᱚᱜ ᱚᱠᱟ ᱡᱟᱭᱜᱟ ᱠᱟᱱᱟ? ᱮ ᱨᱮ ᱨᱟᱸᱪᱤ, ᱵᱤ ᱨᱮ ᱜᱤᱨᱤᱰᱤ, ᱥᱤ ᱨᱮ ᱫᱩᱢᱠᱟ, ᱰᱤ ᱨᱮ ᱯᱟᱹᱠᱩᱲ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱵᱤ, ᱜᱤᱨᱤᱰᱤ᱾ 16 ᱱᱚᱢᱵᱚᱨ ᱨᱮᱱᱟᱜ ᱠᱚᱥᱪᱮᱱ ᱠᱟᱱ ᱛᱟᱵᱚᱱᱟ, ᱥᱤᱨ ᱫᱤᱥᱚᱢ, ᱥᱤᱠᱟᱹᱨ ᱫᱤᱥᱚᱢ ᱠᱷᱚᱱ ᱥᱟᱱᱛᱟᱲ ᱦᱚᱲ ᱚᱠᱟ ᱛᱮᱠᱚ ᱪᱟᱞᱟᱣ ᱞᱮᱱᱟ? ᱥᱤᱨ ᱫᱤᱥᱚᱢ, ᱥᱤᱠᱟᱹᱨ ᱫᱤᱥᱚᱢ ᱠᱷᱚᱱ ᱥᱟᱱᱛᱟᱲ ᱦᱚᱲ ᱚᱠᱟ ᱛᱮᱠᱚ ᱪᱟᱞᱟᱣ ᱞᱮᱱᱟ? ᱮ ᱨᱮ ᱵᱤᱨᱵᱷᱩᱢ ᱛᱮ, ᱵᱤ ᱨᱮ ᱢᱟᱱᱵᱷᱩᱢ, ᱥᱤ ᱨᱮ ᱥᱟᱢᱚᱱᱛᱵᱷᱩᱢ, ᱰᱤ ᱨᱮ ᱥᱤᱝᱵᱷᱩᱢ᱾ 16 ᱱᱚᱢᱵᱚᱨ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱ ᱛᱟᱵᱚᱱᱟ ᱥᱤ, ᱥᱟᱢᱚᱱᱛᱵᱷᱩᱢ ᱛᱮ᱾ 17 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱥᱟᱱᱛᱷᱟᱞᱤ, ᱦᱳ, ᱢᱩᱱᱰᱟᱨᱤ ᱨᱚᱲ ᱫᱚ ᱚᱠᱟ ᱠᱷᱚᱱ ᱵᱷᱮᱜᱟᱨ ᱟᱠᱟᱱᱟ? ᱮ ᱨᱮ ᱵᱟᱝᱞᱟ, ᱵᱤ ᱨᱮ ᱱᱟᱜᱽᱯᱩᱨᱤ, ᱥᱤ ᱨᱮ ᱠᱷᱮᱨᱣᱟᱨᱤ, ᱰᱤ ᱨᱮ ᱦᱤᱱᱫᱤ᱾ ᱱᱚᱣᱟ ᱨᱮᱱᱟᱜ ᱥᱟᱹᱦᱤ ᱮᱱᱥᱟᱨ ᱫᱚ ᱥᱤ, ᱠᱷᱮᱨᱣᱟᱨᱤ᱾ 18 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱥᱚᱢᱟᱡᱽ ᱨᱮᱱᱟᱜ ᱟᱹᱨᱥᱤ ᱫᱚ ᱪᱮᱫ ᱠᱟᱱᱟ? ᱮ ᱨᱮ ᱢᱮᱱᱟᱜᱼᱟ ᱮᱱᱮᱡ ᱥᱮᱨᱮᱧ, ᱵᱤ ᱨᱮ ᱢᱮᱱᱟᱜᱼᱟ ᱞᱟᱠᱪᱟᱨ, ᱥᱤ ᱨᱮ ᱢᱮᱱᱟᱜᱼᱟ ᱥᱟᱶᱦᱮᱫ, ᱰᱤ ᱨᱮ ᱢᱮᱱᱟᱜᱼᱟ ᱯᱟᱛᱟ ᱪᱷᱟᱛᱟ᱾ ᱛᱚ ᱱᱚᱣᱟ 18 ᱱᱚᱢᱵᱚᱨ ᱨᱮᱱᱟᱜ ᱥᱟᱹᱦᱤ ᱮᱱᱥᱟᱨ ᱫᱚ ᱠᱟᱱ ᱛᱟᱵᱚᱱᱟ ᱥᱟᱶᱦᱮᱫ᱾ 19 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱦᱚᱲ ᱠᱚᱣᱟᱜ ᱨᱮᱸᱜᱮᱡ ᱛᱮᱛᱟᱝ, ᱨᱚᱲ ᱞᱟᱸᱫᱟ, ᱵᱚᱨ ᱵᱚᱛᱚᱨ ᱫᱚ ᱪᱮᱫ ᱨᱮ ᱛᱩᱢᱟᱹᱞ ᱡᱟᱣᱨᱟ ᱫᱟᱲᱮᱭᱟᱜᱼᱟ? ᱮ ᱨᱮ ᱢᱮᱱᱟᱜ ᱛᱟᱵᱚᱱᱟ ᱞᱟᱠᱪᱟᱨ ᱨᱮ, ᱵᱤ ᱨᱮ ᱥᱟᱶᱦᱮᱫ ᱨᱮ, ᱥᱤ ᱨᱮ ᱠᱟᱹᱦᱱᱤ ᱨᱮ, ᱰᱤ ᱨᱮ ᱥᱮᱨᱮᱧ ᱨᱮ᱾ ᱛᱚ ᱱᱚᱣᱟ ᱨᱮᱱᱟᱜ ᱥᱟᱹᱦᱤ ᱟᱱᱥᱟᱨ ᱫᱚ ᱵᱤ, ᱥᱟᱶᱦᱮᱫ ᱨᱮ᱾ 20 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱦᱚᱲ ᱦᱚᱯᱚᱱᱟᱜ ᱥᱟᱱᱟᱢ ᱠᱷᱚᱱ ᱢᱟᱨᱟᱝ ᱯᱚᱨᱚᱵᱽ ᱫᱚ ᱚᱠᱟ ᱠᱟᱱᱟ? ᱮ ᱨᱮ ᱵᱟᱦᱟ, ᱵᱤ ᱨᱮ ᱥᱚᱦᱨᱟᱭ, ᱥᱤ ᱨᱮ ᱠᱟᱨᱟᱢ, ᱰᱤ ᱨᱮ ᱫᱟᱸᱥᱟᱭ᱾ ᱛᱚ ᱟᱵᱚ ᱵᱚᱱ ᱵᱟᱲᱟᱭ ᱜᱮᱭᱟ ᱦᱚᱲ ᱦᱚᱯᱚᱱᱟᱜ ᱥᱟᱱᱟᱢ ᱠᱷᱚᱱ ᱢᱟᱨᱟᱝ ᱯᱚᱨᱚᱵᱽ ᱫᱚ ᱚᱠᱟ ᱠᱟᱱᱟ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ ᱨᱮᱱᱟᱜ ᱥᱚᱦᱨᱟᱭ᱾ 21 ᱱᱟᱢᱵᱟᱨ ᱨᱮᱱᱟᱜ ᱠᱚᱥᱪᱮᱱ ᱵᱚᱱ ᱧᱮᱞᱟ, ᱥᱚᱦᱨᱟᱭ ᱯᱟᱹᱦᱤᱞ ᱦᱤᱞᱳᱜ ᱫᱚ ᱪᱮᱫ ᱠᱚ ᱢᱮᱛᱟᱜᱼᱟ? ᱡᱚᱠᱷᱚᱱ ᱥᱚᱦᱨᱟᱭ ᱵᱚᱱ ᱵᱚᱸᱜᱟᱜᱼᱟ, ᱯᱟᱹᱦᱤᱞ ᱫᱤᱱ ᱫᱚ ᱟᱵᱚ ᱪᱮᱫ ᱧᱩᱛᱩᱢ ᱛᱮᱵᱚᱱ ᱵᱟᱰᱟᱭᱟ? ᱮ ᱨᱮ ᱢᱮᱱᱟᱜᱼᱟ ᱩᱢ, ᱵᱤ ᱨᱮ ᱢᱮᱱᱟᱜᱼᱟ ᱵᱚᱸᱜᱟ, ᱥᱤ ᱨᱮ ᱢᱮᱱᱟᱜᱼᱟ ᱡᱟᱡᱽᱞᱮ, ᱰᱤ ᱨᱮ ᱢᱮᱱᱟᱜᱼᱟ ᱠᱷᱩᱱᱴᱟᱹᱣ᱾ 21 ᱱᱟᱢᱵᱟᱨ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱩᱢ᱾ 22 ᱱᱟᱢᱵᱟᱨ ᱨᱮᱱᱟᱜ ᱠᱚᱥᱪᱮᱱ ᱵᱚᱱ ᱧᱮᱞᱟ, ᱥᱚᱦᱨᱟᱭ ᱫᱚᱥᱟᱨ ᱦᱤᱞᱳᱜ ᱫᱚ ᱪᱮᱫ ᱠᱚ ᱢᱮᱛᱟᱜᱼᱟ? ᱮ ᱨᱮ ᱢᱮᱱᱟᱜᱼᱟ ᱩᱢ, ᱵᱤ ᱨᱮ ᱢᱮᱱᱟᱜᱼᱟ ᱵᱚᱸᱜᱟ, ᱥᱤ ᱨᱮ ᱢᱮᱱᱟᱜᱼᱟ ᱠᱷᱩᱱᱴᱟᱹᱣ, ᱰᱤ ᱨᱮ ᱢᱮᱱᱟᱜᱼᱟ ᱡᱟᱡᱽᱞᱮ᱾ ᱛᱚ ᱥᱚᱦᱨᱟᱭ ᱫᱚᱥᱟᱨ ᱦᱤᱞᱳᱜ ᱫᱚ ᱟᱵᱚ ᱪᱮᱫ ᱵᱚᱱ ᱢᱮᱛᱟᱜ ᱠᱟᱱᱟ? ᱵᱤ ᱨᱮᱭᱟᱜ ᱵᱚᱸᱜᱟ᱾ 23 ᱱᱟᱢᱵᱟᱨ ᱨᱮᱱᱟᱜ ᱠᱚᱥᱪᱮᱱ ᱵᱚᱱ ᱧᱮᱞᱟ, ᱥᱚᱦᱨᱟᱭ ᱨᱮ ᱜᱚᱴ ᱴᱟᱺᱰᱤ ᱨᱮ ᱚᱠᱚᱭ ᱵᱚᱸᱜᱟᱭᱟ? ᱮ ᱨᱮ ᱱᱟᱭᱠᱮ, ᱵᱤ ᱨᱮ ᱠᱩᱰᱟᱹᱢ ᱱᱟᱭᱠᱮ, ᱥᱤ ᱨᱮ ᱜᱚᱰᱮᱛ, ᱰᱤ ᱨᱮ ᱢᱟᱹᱡᱷᱤ᱾ ᱱᱚᱣᱟ 23 ᱱᱟᱢᱵᱟᱨ ᱨᱮᱱᱟᱜ ᱮᱱᱥᱟᱨ ᱫᱚ ᱮ ᱱᱟᱢᱵᱟᱨ, ᱱᱟᱭᱠᱮ᱾ 24 ᱱᱟᱢᱵᱟᱨ ᱨᱮᱱᱟᱜ ᱠᱚᱥᱪᱮᱱ ᱠᱟᱱ ᱛᱟᱵᱚᱱᱟ, ᱜᱚᱴ ᱴᱟᱺᱰᱤ ᱨᱮ ᱫᱚ ᱪᱤᱞᱤ ᱠᱚ ᱵᱚᱸᱜᱟ ᱠᱚᱣᱟ? ᱮ ᱨᱮ ᱢᱮᱱᱟᱜᱼᱟ ᱥᱤᱢ, ᱵᱤ ᱨᱮ ᱢᱮᱱᱟᱜᱼᱟ ᱥᱩᱠᱨᱤ, ᱥᱤ ᱨᱮ ᱢᱮᱱᱟᱜᱼᱟ ᱢᱮᱨᱚᱢ, ᱰᱤ ᱨᱮ ᱢᱮᱱᱟᱜᱼᱟ ᱵᱷᱮᱰᱟ᱾ ᱛᱚ ᱜᱚᱴ ᱴᱟᱺᱰᱤ ᱨᱮ ᱪᱤᱞᱤ ᱠᱚ ᱵᱚᱸᱜᱟ ᱠᱚᱣᱟ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱮ ᱱᱟᱢᱵᱟᱨ, ᱥᱤᱢ᱾ 25 ᱱᱟᱢᱵᱟᱨ ᱨᱮᱱᱟᱜ ᱠᱚᱥᱪᱮᱱ ᱠᱟᱱ ᱛᱟᱵᱚᱱᱟ, ᱜᱟᱹᱭ ᱫᱚ ᱛᱤᱥ ᱠᱚ ᱡᱟᱜᱟᱣ ᱠᱚᱣᱟ? ᱮ ᱨᱮ ᱵᱟᱦᱟ ᱨᱮ, ᱵᱤ ᱨᱮ ᱥᱚᱦᱨᱟᱭ ᱨᱮ, ᱥᱤ ᱨᱮ ᱢᱮᱱᱟᱜᱼᱟ ᱵᱟᱯᱞᱟ ᱨᱮ, ᱰᱤ ᱨᱮ ᱢᱮᱱᱟᱜᱼᱟ ᱠᱟᱨᱟᱢ ᱨᱮ᱾ ᱛᱚ ᱜᱟᱹᱭ ᱫᱚ ᱛᱤᱥ ᱵᱚᱱ ᱡᱟᱜᱟᱣᱮᱫ ᱠᱚᱣᱟ? ᱱᱚᱣᱟ ᱨᱮᱱᱟᱜ ᱥᱟᱹᱦᱤ ᱮᱱᱥᱟᱨ ᱫᱚ ᱵᱤ, ᱥᱚᱦᱨᱟᱭ ᱨᱮ᱾ 26 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱥᱚᱦᱨᱟᱭ ᱨᱮ ᱵᱚᱸᱜᱟ ᱦᱤᱞᱳᱜ ᱫᱚ ᱚᱠᱟ ᱨᱮᱠᱚ ᱵᱚᱸᱜᱟᱭᱟ? ᱥᱚᱦᱨᱟᱭ ᱨᱮ ᱡᱚᱠᱷᱚᱱ ᱵᱚᱱ ᱵᱚᱸᱜᱟᱜ ᱠᱟᱱᱟ, ᱛᱚ ᱚᱠᱟ ᱨᱮᱵᱚᱱ ᱵᱚᱸᱜᱟᱜᱼᱟ? ᱮ ᱨᱮ ᱢᱮᱱᱟᱜᱼᱟ ᱴᱟᱺᱰᱤ ᱨᱮ, ᱵᱤ ᱨᱮ ᱢᱮᱱᱟᱜᱼᱟ ᱫᱟᱠᱟ ᱚᱲᱟᱜ ᱨᱮ, ᱥᱤ ᱨᱮ ᱢᱮᱱᱟᱜᱼᱟ ᱠᱩᱞᱦᱤ ᱢᱩᱪᱟᱹᱫ ᱨᱮ, ᱰᱤ ᱨᱮ ᱢᱮᱱᱟᱜᱼᱟ ᱜᱚᱲᱟ ᱨᱮ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱰᱤ, ᱜᱚᱲᱟ ᱨᱮ᱾ 27 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱚᱠᱟ ᱯᱚᱨᱚᱵᱽ ᱫᱚ ᱦᱟᱹᱛᱤ ᱥᱟᱶ ᱠᱚ ᱛᱩᱞᱟᱹ ᱡᱚᱠᱷᱟ ᱟᱠᱟᱫᱟ? ᱮ ᱨᱮ ᱢᱮᱱᱟᱜᱼᱟ ᱠᱟᱨᱟᱢ, ᱵᱤ ᱨᱮ ᱢᱮᱱᱟᱜ ᱛᱟᱵᱚᱱᱟ ᱵᱟᱦᱟ, ᱥᱤ ᱨᱮ ᱢᱮᱱᱟᱜᱼᱟ ᱫᱟᱸᱥᱟᱭ, ᱰᱤ ᱨᱮ ᱢᱮᱱᱟᱜᱼᱟ ᱥᱚᱦᱨᱟᱭ᱾ ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱰᱤ, ᱥᱚᱦᱨᱟᱭ᱾ ᱥᱚᱦᱨᱟᱭ ᱯᱚᱨᱚᱵᱽ ᱜᱮ ᱟᱵᱚ ᱦᱟᱹᱛᱤ ᱞᱮᱠᱟᱱ ᱯᱚᱨᱚᱵᱽ ᱵᱚᱱ ᱢᱮᱛᱟᱣᱟᱜ ᱠᱟᱱᱟ᱾ 28 ᱱᱚᱢᱵᱚᱨ ᱨᱮᱱᱟᱜ ᱠᱚᱥᱪᱮᱱ ᱵᱚᱱ ᱧᱮᱞᱟ, ᱥᱚᱦᱨᱟᱭ ᱯᱚᱨᱚᱵᱽ ᱨᱮᱫᱚ ᱚᱠᱚᱭ ᱠᱚ ᱱᱮᱣᱛᱟ ᱵᱟᱨᱛᱮ ᱠᱚᱣᱟ? ᱮ ᱨᱮ ᱵᱟᱞᱟ ᱥᱟᱠᱟ, ᱵᱤ ᱨᱮ ᱦᱚᱯᱚᱱ ᱮᱨᱟ, ᱢᱤᱥᱨᱟ, ᱥᱤ ᱨᱮ ᱥᱟᱱᱟᱢ ᱯᱮᱲᱟ ᱜᱮ, ᱰᱤ ᱨᱮ ᱢᱮᱱᱟᱜᱼᱟ ᱱᱚᱣᱟ ᱠᱚ ᱢᱩᱫᱽᱨᱮ ᱚᱠᱟ ᱦᱚᱸ ᱵᱟᱝ᱾ ᱥᱚᱦᱨᱟᱭ ᱯᱚᱨᱚᱵᱽ ᱨᱮᱫᱚ ᱚᱠᱚᱭ ᱠᱚ ᱱᱮᱣᱛᱟ ᱵᱟᱨᱛᱮᱭᱮᱫ ᱠᱚᱣᱟ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱵᱤ ᱱᱟᱢᱵᱟᱨ, ᱦᱚᱯᱚᱱ ᱮᱨᱟ ᱟᱨ ᱢᱤᱥᱨᱟ ᱜᱮ ᱥᱚᱦᱨᱟᱭ ᱨᱮᱫᱚ ᱵᱚᱱ ᱱᱮᱣᱛᱟ ᱵᱟᱨᱛᱮᱭᱮᱫ ᱠᱚᱣᱟ᱾ 29 ᱱᱟᱢᱵᱟᱨ ᱨᱮᱱᱟᱜ ᱠᱚᱥᱪᱮᱱ ᱠᱟᱱ ᱛᱟᱵᱚᱱᱟ, ᱥᱚᱦᱨᱟᱭ ᱯᱚᱨᱚᱵᱽ ᱨᱮᱫᱚ ᱪᱤᱞᱤ ᱠᱚ ᱠᱷᱩᱱᱴᱟᱹᱣ ᱠᱚᱣᱟ? ᱮ ᱨᱮ ᱥᱩᱠᱨᱤ, ᱵᱤ ᱨᱮ ᱵᱟᱱᱟ, ᱥᱤ ᱨᱮ ᱠᱟᱰᱟ, ᱰᱤ ᱨᱮ ᱢᱮᱨᱚᱢ᱾ ᱛᱚ ᱥᱚᱦᱨᱟᱭ ᱯᱚᱨᱚᱵᱽ ᱨᱮᱫᱚ ᱪᱤᱞᱤ ᱵᱚᱱ ᱠᱷᱩᱱᱴᱟᱹᱣᱮᱫ ᱠᱚᱣᱟ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ, ᱠᱟᱰᱟ ᱵᱟᱝᱠᱷᱟᱱ ᱰᱟᱹᱝᱨᱤ ᱜᱮᱵᱚᱱ ᱠᱷᱩᱱᱴᱟᱹᱣᱮᱫ ᱠᱚᱣᱟ᱾ 30 ᱱᱚᱢᱵᱚᱨ ᱨᱮᱱᱟᱜ ᱢᱩᱪᱟᱹᱫ ᱠᱚᱥᱪᱮᱱ ᱠᱟᱱ ᱛᱟᱵᱚᱱᱟ, ᱥᱚᱦᱨᱟᱭ ᱯᱚᱨᱚᱵᱽ ᱨᱮᱫᱚ ᱠᱚᱲᱟ ᱠᱩᱲᱤ ᱚᱠᱚᱭᱟᱜ ᱡᱤᱢᱟᱹ ᱨᱮᱠᱚ ᱛᱟᱦᱮᱱᱟ? ᱮ ᱨᱮ ᱢᱮᱱᱟᱜᱼᱟ ᱢᱟᱹᱡᱷᱤ, ᱵᱤ ᱨᱮ ᱢᱮᱱᱟᱜᱼᱟ ᱜᱚᱰᱮᱛ, ᱥᱤ ᱨᱮ ᱢᱮᱱᱟᱜᱼᱟ ᱡᱚᱜᱽ ᱢᱟᱹᱡᱷᱤ, ᱰᱤ ᱨᱮ ᱢᱮᱱᱟᱜᱼᱟ ᱱᱟᱭᱠᱮ᱾ ᱛᱚ ᱥᱚᱦᱨᱟᱭ ᱯᱚᱨᱚᱵᱽ ᱨᱮᱫᱚ ᱠᱚᱲᱟ ᱠᱩᱲᱤ ᱚᱠᱚᱭ ᱡᱤᱢᱟᱹ ᱨᱮᱠᱚ ᱛᱟᱦᱮᱱᱚᱜ ᱠᱟᱱᱟ? ᱛᱚ ᱱᱚᱣᱟ ᱨᱮᱱᱟᱜ ᱥᱟᱹᱦᱤ ᱮᱱᱥᱟᱨ ᱫᱚ ᱦᱩᱭᱩᱜ ᱠᱟᱱᱟ ᱥᱤ, ᱡᱚᱜᱽ ᱢᱟᱹᱡᱷᱤ᱾ ᱟᱛᱳ ᱨᱮ ᱠᱚᱲᱟ ᱠᱩᱲᱤᱭᱟᱜ ᱡᱤᱢᱟᱹ ᱫᱚ ᱡᱚᱜᱽ ᱢᱟᱹᱡᱷᱤ ᱜᱮ ᱩᱴᱷᱟᱹᱣ ᱮᱫᱟ᱾ ᱢᱟ ᱮᱱᱠᱷᱟᱱ ᱡᱚᱛᱚ ᱠᱚᱜᱮ ᱢᱩᱪᱟᱹᱫ ᱡᱚᱦᱟᱨ᱾ ᱟᱨ ᱱᱚᱣᱟ ᱪᱮᱱᱮᱞ ᱡᱟᱦᱟᱸᱭ ᱠᱚ ᱡᱩᱫᱤ ᱵᱟᱵᱚᱱ ᱥᱟᱵᱥᱠᱨᱟᱭᱤᱵ ᱠᱟᱜ ᱠᱷᱟᱱ, ᱪᱮᱱᱮᱞ ᱵᱚᱱ ᱥᱟᱵᱥᱠᱨᱟᱭᱤᱵ ᱠᱟᱜ ᱢᱟ᱾ ᱟᱨ ᱵᱷᱤᱰᱤᱭᱳ ᱢᱚᱡᱽ ᱵᱚᱱ ᱵᱩᱡᱷᱟᱹᱣ ᱠᱟᱜ ᱠᱷᱟᱱ ᱵᱷᱤᱰᱤᱭᱳ ᱵᱚᱱ ᱞᱟᱭᱤᱠ ᱟᱨ ᱵᱚᱱ ᱠᱚᱢᱮᱱᱴ ᱢᱟ᱾